ᱥᱟᱱᱟᱢ ᱠᱚᱜᱮ ᱡᱚᱦᱟᱨ᱾ ᱤᱧ ᱢᱟᱭᱱᱚ ᱴᱩᱰᱩ᱾ ᱛᱮᱦᱮᱧ ᱟᱨᱦᱚᱸ ᱥᱮᱪᱮᱫ ᱨᱮᱱᱟᱜ ᱢᱤᱫ ᱥᱟᱛᱟᱢ ᱟᱹᱜᱩ ᱠᱟᱛᱮᱧ ᱦᱮᱡ ᱟᱠᱟᱱᱟ᱾ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱠᱚᱨᱮ ᱵᱚᱱ ᱧᱮᱞ ᱟᱠᱟᱫ ᱛᱟᱦᱮᱸᱫ, ᱛᱤᱱᱟᱹᱜ ᱜᱟᱱ ᱦᱟᱹᱴᱤᱧ ᱠᱟᱨᱟᱢ ᱵᱤᱱᱛᱤ ᱠᱷᱚᱱ ᱛᱟᱦᱮᱸ ᱠᱟᱱᱟ, ᱚᱱᱠᱟᱜᱮ ᱛᱮᱦᱮᱧ ᱦᱚᱸ ᱠᱟᱨᱟᱢ ᱵᱤᱱᱛᱤ ᱠᱷᱚᱱ ᱢᱤᱫ ᱦᱟᱹᱴᱤᱧ ᱟᱹᱜᱩ ᱠᱟᱛᱮᱧ ᱦᱮᱡ ᱟᱠᱟᱱᱟ᱾ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱨᱮᱵᱚᱱ ᱟᱸᱡᱚᱢ ᱞᱮᱫ ᱛᱟᱦᱮᱱᱚᱜ ᱡᱮ ᱚᱱᱟᱨᱮ ᱠᱟᱹᱨᱢᱩ ᱟᱨ ᱫᱷᱟᱹᱨᱢᱩ ᱫᱷᱟᱹᱨᱛᱤ ᱫᱚᱠᱤᱱ ᱞᱮᱵᱮᱫ ᱯᱟᱨᱚᱢ ᱟᱠᱟᱫᱼᱟ᱾ ᱟᱫᱚ ᱩᱱᱠᱤᱱ ᱫᱚ ᱫᱚᱨᱭᱟ ᱠᱤᱱ ᱥᱮᱴᱮᱨ ᱟᱠᱟᱫᱼᱟ᱾ ᱫᱚᱨᱭᱟ ᱨᱮ ᱥᱮᱴᱮᱨ ᱠᱟᱛᱮ ᱩᱱᱠᱤᱱ ᱠᱤᱱ ᱧᱮᱞᱟ ᱡᱮ ᱞᱮᱞᱮᱝ ᱜᱮ ᱫᱚᱨᱭᱟ ᱥᱟᱢᱟᱝ ᱨᱮ ᱫᱟᱜ ᱜᱮ ᱫᱟᱜ, ᱦᱟᱱᱟ ᱠᱟᱛᱷᱟ ᱪᱮᱫ ᱞᱮᱠᱟ ᱛᱮᱠᱤᱱ ᱯᱟᱨᱚᱢᱚᱜᱼᱟ, ᱱᱚᱣᱟ ᱩᱭᱦᱟᱹᱨ ᱠᱟᱛᱮ ᱠᱤᱱ ᱫᱤᱥᱟᱹ ᱦᱟᱨᱟ ᱟᱠᱟᱱᱟ᱾ ᱮᱱᱠᱷᱟᱱ ᱜᱮ ᱩᱱᱠᱤᱱ ᱫᱚ ᱫᱚᱨᱭᱟ ᱠᱟᱛᱟ ᱨᱮ ᱫᱩᱲᱩᱵ ᱠᱟᱛᱮ ᱟᱹᱰᱤ ᱡᱳᱨ ᱠᱤᱱ ᱨᱟᱜ ᱟᱠᱟᱫᱼᱟ᱾ ᱟᱫᱚ ᱟᱹᱠᱤᱱᱟᱜ ᱱᱚᱝᱠᱟ ᱦᱩᱨᱤ ᱵᱤᱠᱚᱞ ᱨᱟᱜ ᱟᱸᱡᱚᱢ ᱛᱮ ᱚᱱᱟ ᱫᱚᱨᱭᱟ ᱨᱮ ᱛᱟᱦᱮᱸ ᱠᱟᱱ ᱢᱤᱫ ᱵᱳᱣᱟᱲ ᱦᱟᱹᱠᱩ ᱚᱸᱰᱮ ᱦᱮᱡ ᱟᱠᱟᱱᱟᱭ᱾ ᱟᱫᱚ ᱩᱱᱤ ᱧᱮᱞᱛᱮ ᱠᱟᱹᱨᱢᱩ ᱟᱨ ᱫᱷᱟᱹᱨᱢᱩ ᱫᱚ ᱫᱚᱢᱮ ᱠᱤᱱ ᱵᱚᱛᱚᱨᱮᱱᱟ᱾ ᱟᱫᱚ ᱚᱸᱰᱮ ᱠᱷᱚᱱ ᱠᱤᱱ ᱫᱟᱹᱲ ᱥᱟᱦᱟ ᱡᱚᱝ ᱠᱟᱱ ᱵᱮᱲᱟ ᱨᱮ ᱵᱳᱣᱟᱲᱮ ᱢᱮᱛᱟ ᱟᱹᱠᱤᱱ ᱠᱟᱱᱟ, "ᱦᱟᱯᱮ, ᱟᱞᱚᱵᱤᱱ ᱫᱟᱹᱲᱟ, ᱤᱧ ᱫᱚ ᱵᱟᱹᱧ ᱪᱤᱠᱟᱹ ᱵᱤᱱᱟ, ᱵᱟᱹᱧ ᱡᱚᱢ ᱵᱤᱱᱟ᱾ ᱟᱹᱵᱤᱱ ᱪᱮᱫᱟᱜ ᱱᱚᱰᱮ ᱵᱤᱱ ᱨᱟᱜᱮᱜᱼᱟ ᱟᱨ ᱟᱹᱵᱤᱱ ᱫᱚᱵᱤᱱ ᱚᱠᱚᱭ ᱠᱟᱱᱟ? ᱟᱹᱵᱤᱱᱟᱜ ᱱᱚᱝᱠᱟ ᱦᱩᱨᱤ ᱵᱤᱠᱚᱞ ᱨᱟᱜ ᱟᱸᱡᱚᱢ ᱛᱮ ᱤᱧ ᱫᱚ ᱱᱚᱰᱮ ᱫᱚᱧ ᱦᱮᱡ ᱟᱠᱟᱱᱟ᱾ ᱞᱟᱹᱭᱟᱹᱧ ᱵᱤᱱ, ᱪᱮᱫ ᱦᱩᱭ ᱟᱠᱟᱱᱟ ᱟᱹᱵᱤᱱ ᱥᱟᱶ? ᱪᱮᱫ ᱮᱴᱠᱮᱴᱚᱬᱮ ᱨᱮᱵᱤᱱ ᱧᱩᱨ ᱟᱠᱟᱱᱟ?" ᱩᱱ ᱡᱚᱦᱚᱜ ᱠᱟᱹᱨᱢᱩ ᱫᱷᱟᱹᱨᱢᱩ ᱠᱤᱱ ᱢᱮᱱᱮᱜᱼᱟ, "ᱟᱹᱞᱤᱧ ᱫᱚ 12 ᱥᱮᱨᱢᱟ ᱠᱷᱚᱱ ᱠᱟᱨᱟᱢ ᱜᱚᱸᱥᱟᱭ ᱯᱟᱱᱛᱮ ᱨᱮᱞᱤᱧ ᱩᱰᱩᱠ ᱟᱠᱟᱱᱟ᱾ ᱱᱚᱜᱼᱚᱭ ᱛᱟᱲᱟᱢ ᱛᱟᱲᱟᱢ ᱛᱮ ᱫᱷᱟᱹᱨᱛᱤ ᱞᱤᱧ ᱞᱮᱵᱮᱫ ᱯᱟᱨᱚᱢ ᱠᱮᱜᱼᱟ ᱟᱨ ᱱᱚᱜᱼᱚᱭ ᱫᱚᱨᱭᱟ ᱨᱮᱞᱤᱧ ᱥᱮᱴᱮᱨ ᱟᱠᱟᱱᱟ᱾ ᱱᱚᱰᱮ ᱞᱮᱞᱮᱝ ᱜᱮ ᱫᱟᱜ ᱧᱮᱞᱛᱮ ᱟᱹᱞᱤᱧ ᱞᱤᱧ ᱫᱤᱥᱟᱹ ᱦᱟᱨᱟ ᱟᱠᱟᱱᱟ ᱡᱮ ᱠᱟᱨᱟᱢ ᱜᱚᱸᱥᱟᱭ ᱴᱷᱮᱱ ᱪᱮᱫ ᱞᱮᱠᱟ ᱛᱮᱞᱤᱧ ᱥᱮᱴᱮᱨᱚᱜᱼᱟ, ᱱᱚᱣᱟ ᱫᱟᱜ ᱪᱮᱫ ᱞᱮᱠᱟ ᱛᱮᱞᱤᱧ ᱯᱟᱨᱚᱢᱟ, ᱚᱱᱟ ᱠᱷᱟᱹᱛᱤᱨ ᱜᱮ ᱟᱹᱞᱤᱧ ᱫᱚ ᱱᱚᱰᱮ ᱫᱚᱞᱤᱧ ᱨᱟᱜᱮᱜᱼᱟ᱾" ᱟᱫᱚ ᱱᱚᱣᱟ ᱟᱸᱡᱚᱢ ᱠᱟᱛᱮ ᱵᱳᱣᱟᱲᱮ ᱢᱮᱱᱮᱜᱼᱟ, "ᱦᱳᱭ, ᱤᱧ ᱟᱹᱵᱤᱱᱟᱜ ᱫᱩᱠᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱟᱹᱵᱤᱱ ᱟᱹᱰᱤ ᱜᱮ ᱦᱟᱨᱠᱮᱛ ᱨᱮ ᱵᱤᱱ ᱯᱟᱲᱟᱣ ᱟᱠᱟᱱᱟ᱾ ᱱᱚᱣᱟ ᱫᱟᱜ ᱪᱮᱫ ᱞᱮᱠᱟ ᱛᱮᱵᱤᱱ ᱯᱟᱨᱚᱢᱟ, ᱱᱚᱣᱟ ᱮᱭᱟᱭ ᱫᱚᱨᱭᱟ ᱪᱮᱫ ᱞᱮᱠᱟ ᱛᱮᱵᱤᱱ ᱯᱟᱨᱚᱢᱟ?" ᱟᱫᱚ ᱩᱱ ᱡᱚᱦᱚᱜ ᱵᱳᱣᱟᱲ ᱦᱟᱹᱠᱩᱭ ᱢᱮᱛᱟ ᱟᱹᱠᱤᱱ ᱠᱟᱱᱟ, "ᱤᱧ ᱦᱚᱸ ᱟᱹᱰᱤ ᱜᱮ ᱫᱩᱠ ᱨᱮ ᱢᱮᱱᱟᱜ ᱟᱠᱟᱫᱤᱧᱟ᱾ ᱤᱧ ᱦᱚᱸ ᱱᱚᱜᱼᱚᱭ ᱫᱟᱜ ᱨᱮᱢᱟ ᱢᱮᱱᱟᱜ ᱤᱧᱟ, ᱤᱠᱷᱟᱹᱱ ᱛᱤᱥ ᱦᱚᱸ ᱱᱚᱣᱟ ᱫᱟᱜ ᱨᱮ ᱤᱧ ᱰᱩᱵᱩᱡ ᱜᱮ ᱵᱟᱹᱧ ᱰᱩᱵᱩᱡ ᱫᱟᱲᱮᱭᱟᱜ ᱠᱟᱱᱟ᱾ ᱡᱟᱦᱟᱸ ᱛᱤᱱᱟᱹᱜ ᱜᱤᱧ ᱡᱚᱢᱟ, ᱡᱟᱦᱟᱸ ᱛᱤᱱᱟᱹᱜ ᱜᱤᱧ ᱧᱩᱭᱟ, ᱤᱠᱷᱟᱹᱱ ᱫᱟᱜ ᱨᱮᱜᱮ ᱵᱟᱹᱧ ᱰᱩᱵᱩᱡ ᱫᱟᱲᱮᱭᱟᱜ ᱠᱟᱱᱟ᱾ ᱟᱹᱵᱤᱱ ᱡᱩᱫᱤ ᱠᱟᱨᱟᱢ ᱜᱚᱸᱥᱟᱭ ᱯᱟᱱᱛᱮ ᱵᱤᱱ ᱩᱰᱩᱠ ᱠᱟᱱᱟ ᱥᱮ ᱩᱱᱤ ᱡᱩᱫᱤ ᱵᱤᱱ ᱧᱟᱢᱮᱭᱟ, ᱮᱱᱠᱷᱟᱱ ᱫᱚ ᱤᱧᱟᱹᱜ ᱫᱩᱠ ᱦᱚᱸ ᱞᱟᱹᱭᱟᱭ ᱵᱤᱱ᱾ ᱤᱧ ᱦᱚᱸ ᱪᱮᱫᱟᱜ ᱱᱚᱝᱠᱟ ᱫᱟᱜ ᱨᱮ ᱵᱟᱹᱧ ᱰᱩᱵᱩᱡ ᱫᱟᱲᱮᱭᱟᱜ ᱠᱟᱱᱟ, ᱪᱮᱫᱟᱜ ᱱᱚᱝᱠᱟ ᱡᱚᱢ ᱧᱩ ᱠᱟᱛᱮ ᱦᱚᱸ ᱪᱟᱯᱮ ᱨᱮᱜᱤᱧ ᱛᱟᱦᱮᱱ ᱠᱟᱱᱟ, ᱱᱚᱣᱟ ᱠᱟᱛᱷᱟ ᱠᱟᱨᱟᱢ ᱜᱚᱸᱥᱟᱭ ᱠᱩᱞᱤᱭᱮ ᱵᱤᱱ᱾ ᱠᱟᱨᱟᱢ ᱜᱚᱸᱥᱟᱭ ᱜᱮ ᱯᱟᱞᱮ ᱥᱚᱞᱦᱮ ᱫᱚᱭ ᱞᱟᱹᱭ ᱫᱟᱲᱮᱭᱟᱹᱧᱟ ᱟᱨ ᱩᱱᱤ ᱜᱮ ᱯᱟᱞᱮ ᱤᱧ ᱫᱚ ᱟᱡᱟᱜ ᱛᱷᱩᱢ ᱛᱮ ᱤᱧᱮ ᱵᱮᱥ ᱫᱟᱲᱮᱭᱟᱹᱧᱟ᱾ ᱟᱹᱵᱤᱱ ᱡᱩᱫᱤ ᱱᱚᱣᱟ ᱠᱟᱛᱷᱟ ᱠᱟᱨᱟᱢ ᱜᱚᱸᱥᱟᱭ ᱵᱤᱱ ᱞᱟᱹᱭ ᱟᱭᱟ, ᱮᱱᱠᱷᱟᱱ ᱫᱚ ᱱᱚᱣᱟ ᱫᱚᱨᱭᱟ ᱫᱟᱜ ᱤᱧ ᱯᱟᱨᱚᱢ ᱠᱟᱹᱵᱤᱱᱟ᱾" ᱟᱫᱚ ᱚᱱᱠᱟ ᱢᱮᱱ ᱠᱟᱛᱮ ᱛᱟᱭᱚᱢ ᱫᱚ ᱠᱟᱹᱨᱢᱩ ᱫᱷᱟᱹᱨᱢᱩ ᱫᱚᱠᱤᱱ ᱨᱮᱵᱮᱱ ᱮᱱᱟ ᱟᱨ ᱩᱱᱤ ᱵᱳᱣᱟᱲ ᱜᱮ ᱚᱱᱟ ᱫᱚᱨᱭᱟ ᱫᱟᱜ ᱫᱚᱭ ᱯᱟᱨᱚᱢ ᱠᱟᱫ ᱠᱤᱱᱟ᱾ ᱤᱱᱟᱹ ᱛᱟᱭᱚᱢ ᱦᱟᱱᱛᱮ ᱟᱨᱦᱚᱸ ᱛᱩᱨᱩᱭ ᱜᱚᱴᱟᱝ ᱫᱚᱨᱭᱟ ᱛᱟᱦᱮᱸ ᱠᱟᱱᱟ᱾ ᱚᱱᱟ ᱛᱩᱨᱩᱭ ᱜᱚᱴᱟᱝ ᱫᱚᱨᱭᱟ ᱠᱚᱫᱚ ᱤᱪᱟᱹᱜ, ᱠᱟᱴᱠᱚᱢ, ᱛᱟᱭᱟᱱ, ᱢᱟᱜᱟᱲ, ᱦᱚᱨᱚ ᱟᱨ ᱞᱮᱸᱰᱮᱫ, ᱱᱩᱠᱩ ᱠᱚ ᱦᱚᱛᱮᱛᱮ ᱚᱱᱟ ᱛᱩᱨᱩᱭ ᱜᱚᱴᱟᱝ ᱫᱚᱨᱭᱟ ᱫᱚᱠᱤᱱ ᱯᱟᱨᱚᱢᱮᱱᱟ᱾ ᱩᱱᱠᱩ ᱥᱟᱱᱟᱢ ᱦᱟᱹᱠᱩ ᱠᱚᱣᱟᱜ ᱜᱮ ᱚᱱᱟᱜᱮ ᱠᱟᱛᱷᱟ ᱛᱟᱦᱮᱸ ᱠᱟᱱᱟ ᱡᱮ ᱩᱱᱠᱩ ᱥᱟᱱᱟᱢ ᱠᱚᱜᱮ ᱡᱟᱦᱟᱸ ᱛᱤᱱᱟᱹᱜ ᱠᱚ ᱡᱚᱢᱮ ᱨᱮᱦᱚᱸ ᱠᱚ ᱧᱩᱭ ᱨᱮᱦᱚᱸ ᱠᱚ ᱫᱟᱜ ᱨᱮᱜᱮ ᱵᱟᱠᱚ ᱰᱩᱵᱩᱡ ᱫᱟᱲᱮᱭᱟᱜ ᱠᱟᱱᱟ᱾ ᱱᱚᱣᱟ ᱜᱮ ᱟᱠᱚᱣᱟᱜ ᱠᱟᱛᱷᱟ ᱛᱟᱦᱮᱸ ᱠᱟᱱᱟ᱾ ᱟᱨ ᱥᱟᱱᱟᱢ ᱠᱚᱣᱟᱜ ᱜᱮ ᱟᱹᱠᱤᱱ ᱫᱩᱠ ᱠᱚᱥᱴᱚ ᱤᱫᱤ ᱠᱟᱛᱮ ᱠᱟᱨᱟᱢ ᱜᱚᱸᱥᱟᱭ ᱴᱷᱮᱱ ᱠᱤᱱ ᱪᱟᱞᱟᱣ ᱮᱱᱟ᱾ ᱢᱩᱪᱟᱹᱫ ᱫᱚᱨᱭᱟ ᱫᱚ ᱞᱮᱸᱰᱮᱫ ᱮ ᱯᱟᱨᱚᱢ ᱠᱮᱫ ᱠᱤᱱᱟ ᱟᱨ ᱩᱱᱤ ᱯᱟᱨᱚᱢ ᱠᱮᱫ ᱠᱤᱱᱟᱭ ᱦᱟᱱᱟ ᱠᱟᱛᱟ ᱦᱟᱱᱟ ᱠᱟᱛᱟ ᱥᱮᱴᱮᱨ ᱥᱮᱴᱮᱨᱚᱜ ᱛᱮᱜᱮ ᱩᱱᱠᱤᱱ ᱫᱚ ᱧᱤᱫᱟᱹᱭᱮᱱᱟ ᱠᱤᱱ᱾ ᱚᱱᱟ ᱠᱟᱛᱟ ᱨᱮᱜᱮ ᱧᱤᱫᱟᱹ ᱟᱸᱜᱟ ᱞᱟᱹᱜᱤᱫ ᱠᱤᱱ ᱩᱭᱦᱟᱹᱨ ᱠᱮᱜᱼᱟ᱾ ᱧᱮᱞ ᱟᱹᱠᱤᱱ ᱚᱱᱟ ᱠᱟᱛᱟ ᱨᱮᱫᱚ ᱢᱤᱫᱴᱟᱝ ᱯᱩᱸᱰ ᱮᱫᱮᱞ ᱫᱟᱨᱮ ᱢᱮᱱᱟᱜᱼᱟ᱾ ᱟᱨ ᱚᱱᱟ ᱯᱩᱸᱰ ᱮᱫᱮᱞ ᱫᱟᱨᱮ ᱪᱮᱛᱟᱱ ᱨᱮᱫᱚ ᱵᱟᱨᱭᱟ ᱪᱮᱬᱮ, ᱵᱮᱜᱽᱱᱟ ᱵᱮᱜᱽᱱᱤ ᱧᱩᱛᱩᱢᱟᱱ ᱵᱟᱨᱭᱟ ᱪᱮᱬᱮ ᱛᱩᱠᱟᱹ ᱟᱠᱟᱫᱼᱟ ᱠᱤᱱ ᱟᱨ ᱚᱱᱟ ᱛᱩᱠᱟᱹ ᱨᱮ ᱵᱟᱨᱭᱟ ᱦᱚᱯᱚᱱ ᱢᱮᱱᱟᱜ ᱠᱤᱱᱟ᱾ ᱛᱟᱭᱚᱢ ᱫᱚ ᱠᱟᱹᱨᱢᱟᱹ ᱫᱷᱟᱹᱨᱢᱟᱹ ᱫᱚ ᱚᱱᱟ ᱯᱩᱸᱰ ᱮᱫᱮᱞ ᱫᱟᱨᱮ ᱵᱩᱴᱟᱹ ᱨᱮᱜᱮ ᱡᱟᱹᱯᱤᱫ ᱡᱤᱨᱟᱹᱣ ᱥᱮ ᱧᱤᱫᱟᱹ ᱟᱸᱜᱟ ᱞᱟᱹᱜᱤᱫ ᱠᱤᱱ ᱩᱭᱦᱟᱹᱨ ᱠᱮᱜᱼᱟ᱾ ᱟᱫᱚ ᱚᱸᱰᱮ ᱠᱤᱱ ᱡᱟᱹᱯᱤᱫ ᱟᱠᱟᱫ ᱵᱮᱲᱟ ᱨᱮ ᱧᱤᱫᱟᱹ ᱠᱤᱱ ᱟᱸᱡᱚᱢᱟ ᱩᱱᱠᱤᱱ ᱪᱮᱬᱮ ᱦᱚᱯᱚᱱ ᱫᱚ ᱴᱟᱴᱠᱟ ᱜᱮ ᱫᱚᱢᱮ ᱠᱤᱱ ᱨᱟᱜ ᱠᱮᱜᱼᱟ, ᱟᱹᱰᱤ ᱡᱳᱨ ᱠᱤᱱ ᱨᱟᱜ ᱠᱮᱜᱼᱟ᱾ ᱮᱱᱠᱷᱟᱱ ᱜᱮ ᱠᱟᱹᱨᱢᱟᱹ ᱫᱷᱟᱹᱨᱢᱟᱹ ᱫᱚ ᱵᱮᱨᱮᱫ ᱠᱟᱛᱮ ᱠᱤᱱ ᱠᱚᱭᱚᱜᱟ ᱡᱮ ᱱᱩᱠᱤᱱ ᱪᱮᱬᱮ ᱦᱚᱯᱚᱱ ᱫᱚ ᱪᱮᱫᱟᱜ ᱠᱤᱱ ᱨᱟᱜᱮᱜᱼᱟ᱾ ᱤᱱᱟᱹ ᱚᱠᱛᱚ ᱨᱮ ᱩᱱᱠᱤᱱ ᱪᱮᱬᱮ ᱮᱸᱜᱟ ᱟᱨ ᱟᱹᱸᱰᱤᱭᱟᱹ ᱫᱚ ᱩᱱᱠᱤᱱ ᱫᱚ ᱚᱸᱰᱮ ᱫᱚ ᱵᱟᱹᱱᱩᱜ ᱠᱤᱱᱟ᱾ ᱩᱱᱠᱤᱱ ᱫᱚ ᱛᱤᱱ ᱡᱚᱦᱚᱜ ᱜᱤᱫᱽᱨᱟᱹ ᱠᱤᱱ ᱡᱟᱹᱯᱤᱫᱟ, ᱩᱱ ᱡᱚᱦᱚᱜ ᱫᱚ ᱩᱱᱠᱤᱱ ᱫᱚ ᱟᱹᱰᱤ ᱥᱟᱺᱜᱤᱧ ᱪᱟᱞᱟᱣ ᱠᱟᱛᱮ ᱚᱱᱛᱮ ᱨᱮᱠᱤᱱ ᱟᱹᱛᱤᱧᱟ ᱟᱨ ᱡᱚᱢᱟᱜ ᱠᱚᱠᱤᱱ ᱫᱩᱠᱷᱢᱟᱹᱭᱟ᱾ ᱟᱫᱚ ᱱᱚᱣᱟ ᱵᱮᱲᱟ ᱨᱮ ᱱᱩᱠᱤᱱ ᱪᱮᱬᱮ ᱠᱤᱱ ᱨᱟᱜᱮᱫ ᱠᱷᱟᱱ ᱫᱚ ᱠᱟᱹᱨᱢᱟᱹ ᱫᱷᱟᱹᱨᱢᱟᱹ ᱪᱮᱛᱟᱱ ᱠᱤᱱ ᱠᱚᱭᱚᱜ ᱨᱟᱠᱟᱵ ᱮᱫ ᱠᱷᱟᱱ ᱫᱚ ᱧᱮᱞᱮᱭᱟ ᱠᱤᱱ ᱢᱤᱫᱴᱟᱝ ᱞᱟᱜᱽ ᱞᱟᱜᱽᱱᱤ ᱧᱩᱛᱩᱢᱟᱱ ᱢᱤᱫᱴᱟᱝ ᱵᱤᱧ᱾ ᱩᱱᱤ ᱫᱚ ᱫᱟᱨᱮ ᱫᱟᱨᱮ ᱛᱮ ᱠᱷᱚᱥᱚᱨ ᱨᱟᱠᱟᱵ ᱠᱟᱱᱟᱭ ᱟᱨ ᱠᱟᱹᱴᱤᱡ ᱠᱷᱟᱱ ᱜᱮ ᱩᱱᱠᱤᱱ ᱦᱚᱯᱚᱱ ᱴᱷᱮᱱᱮ ᱥᱮᱴᱮᱨᱚᱜᱼᱟ ᱟᱨ ᱩᱱᱠᱤᱱᱮ ᱡᱚᱢ ᱠᱤᱱᱟ᱾ ᱱᱚᱣᱟ ᱠᱤᱱ ᱧᱮᱞ ᱠᱮᱫ ᱠᱷᱟᱱ ᱫᱚ ᱠᱟᱹᱨᱢᱟᱹ ᱫᱷᱟᱹᱨᱢᱟᱹ ᱴᱷᱮᱱ ᱫᱚ ᱵᱟᱱᱟ ᱦᱚᱲ ᱴᱷᱮᱱ ᱜᱮ ᱵᱩᱰᱤᱭᱟᱹ ᱛᱟᱦᱮᱸ ᱠᱟᱱᱟ᱾ ᱛᱟᱭᱚᱢ ᱫᱚ ᱚᱱᱟ ᱵᱟᱱᱟᱨ ᱵᱩᱰᱤᱭᱟᱹ ᱛᱮ ᱵᱟᱱᱟ ᱦᱚᱲ ᱛᱮ ᱩᱱᱤ ᱵᱤᱧ ᱫᱚ ᱵᱟᱨ ᱴᱷᱮᱱ ᱠᱤᱱ ᱥᱟᱢᱟᱜ ᱠᱷᱟᱹᱲᱤᱡ ᱠᱮᱫᱮᱭᱟ᱾ ᱮᱱᱠᱷᱟᱱ ᱜᱮ ᱩᱱᱤ ᱵᱤᱧ ᱫᱚ ᱫᱟᱨᱮ ᱠᱷᱚᱱ ᱞᱟᱫ ᱞᱩᱫᱮ ᱧᱩᱨ ᱮᱱᱟ᱾ ᱛᱟᱭᱚᱢ ᱫᱚ ᱠᱟᱹᱨᱢᱟᱹ ᱫᱷᱟᱹᱨᱢᱟᱹ ᱫᱚ ᱪᱩᱯᱤ ᱥᱮᱫᱟᱜ ᱡᱟᱦᱟᱸ ᱵᱟᱨ ᱠᱷᱟᱹᱰᱤ ᱛᱟᱦᱮᱸ ᱠᱟᱱᱟ ᱵᱤᱧᱟᱜ, ᱚᱱᱟ ᱵᱟᱨ ᱠᱷᱟᱹᱰᱤ ᱫᱚ ᱚᱱᱟ ᱪᱮᱬᱮ ᱛᱩᱠᱟᱹ ᱨᱮᱠᱤᱱ ᱪᱟᱯᱟᱫ ᱞᱟᱫᱮ ᱠᱟᱫᱟ᱾ ᱛᱟᱭᱚᱢ ᱫᱚ ᱩᱱᱠᱤᱱ ᱪᱮᱬᱮ ᱦᱚᱯᱚᱱ ᱫᱚ ᱱᱩᱭ ᱵᱤᱧᱟᱜ ᱡᱤᱞ ᱡᱚᱢ ᱠᱟᱛᱮ ᱡᱚᱢ ᱵᱤᱭᱮᱱᱟ ᱠᱤᱱ, ᱡᱚᱢ ᱵᱤ ᱠᱟᱛᱮ ᱟᱨᱦᱚᱸ ᱠᱤᱱ ᱡᱟᱹᱯᱤᱫ ᱨᱩᱣᱟᱹᱲ ᱠᱮᱜᱼᱟ᱾ ᱮᱱᱠᱷᱟᱱ ᱫᱚ ᱦᱟᱱᱛᱮ ᱨᱮ ᱡᱟᱦᱟᱸ ᱩᱱᱠᱤᱱ ᱵᱮᱜᱽᱱᱟ ᱵᱮᱜᱽᱱᱤ ᱪᱮᱬᱮ ᱵᱩᱰᱷᱟᱹ ᱵᱩᱰᱷᱤ ᱡᱟᱦᱟᱸ ᱠᱤᱱ ᱟᱹᱛᱤᱧ ᱠᱟᱱ ᱛᱟᱦᱮᱸᱫ, ᱩᱱᱠᱤᱱ ᱫᱚ ᱟᱫᱚ ᱠᱤᱱ ᱩᱭᱦᱟᱹᱨᱮᱜᱼᱟ, ᱛᱮᱦᱮᱧ ᱢᱟ ᱟᱞᱟᱝ ᱨᱮᱱ ᱦᱚᱯᱚᱱ ᱢᱟ ᱵᱟᱹᱠᱤᱱ ᱨᱟᱜᱮᱜᱼᱟ, ᱯᱟᱞᱮ ᱛᱮᱦᱮᱧ ᱦᱚᱸ ᱵᱤᱧ ᱜᱮ ᱡᱚᱢ ᱠᱮᱫ ᱠᱤᱱᱟ᱾ ᱪᱮᱫᱟᱜ ᱥᱮ ᱱᱚᱣᱟ ᱜᱷᱚᱴᱚᱱ ᱫᱚ ᱟᱹᱰᱤ ᱯᱟᱹᱦᱤᱞ ᱠᱷᱚᱱ, ᱟᱹᱰᱤ ᱡᱩᱜᱽ ᱡᱩᱜᱽ ᱠᱷᱚᱱ ᱥᱮᱱ ᱦᱤᱡᱩᱜ ᱠᱟᱱ ᱛᱟᱦᱮᱱᱚᱜ, ᱡᱮ ᱚᱱᱟ ᱫᱟᱨᱮ ᱨᱮ ᱩᱱᱠᱤᱱ ᱵᱮᱜᱽᱱᱟ ᱵᱮᱜᱽᱱᱤ ᱪᱮᱬᱮ ᱵᱩᱰᱷᱟᱹ ᱵᱩᱰᱷᱤ ᱠᱤᱱ ᱦᱚᱯᱚᱱ ᱠᱚᱣᱟ ᱟᱨ ᱛᱤᱱ ᱡᱚᱦᱚᱜ ᱩᱱᱠᱩ ᱦᱟᱨᱟ ᱠᱟᱛᱮ ᱛᱟᱵᱮᱱ ᱤᱞ ᱠᱚ ᱚᱢᱚᱱ ᱟᱠᱚᱣᱟ, ᱚᱱᱟ ᱵᱮᱲᱟ ᱨᱮ ᱦᱮᱡ ᱠᱟᱛᱮ ᱩᱱᱤ ᱵᱤᱧ ᱫᱚ ᱩᱱᱠᱩ ᱫᱚᱭ ᱡᱚᱢ ᱠᱚᱣᱟ᱾ ᱟᱫᱚ ᱱᱚᱣᱟ ᱫᱚ ᱟᱹᱰᱤ ᱞᱟᱦᱟ ᱠᱷᱚᱱ, ᱛᱤᱱᱟᱹᱝ ᱡᱩᱜᱽ ᱠᱷᱚᱱ ᱪᱚ ᱱᱚᱝᱠᱟ ᱦᱮᱡ ᱟᱹᱜᱩᱜ ᱠᱟᱱ ᱛᱟᱦᱮᱱᱚᱜ᱾ ᱟᱫᱚ ᱛᱮᱦᱮᱧ ᱦᱚᱸ ᱛᱤᱱ ᱡᱚᱦᱚᱜ ᱩᱱᱠᱤᱱ ᱪᱮᱬᱮ ᱦᱚᱯᱚᱱ ᱵᱟᱹᱠᱤᱱ ᱨᱟᱜᱮᱜᱼᱟ ᱧᱤᱫᱟᱹ, ᱮᱱᱠᱷᱟᱱ ᱫᱚ ᱱᱩᱠᱤᱱ ᱪᱮᱬᱮ ᱮᱸᱜᱟᱛ ᱟᱨ ᱟᱯᱟᱛ ᱫᱚᱠᱤᱱ ᱩᱭᱦᱟᱹᱨ ᱡᱚᱝ ᱠᱟᱱᱟ, ᱛᱮᱦᱮᱧ ᱫᱚ ᱯᱟᱞᱮ ᱩᱱᱤ ᱵᱤᱧᱮ ᱦᱮᱡ ᱮᱱᱟ ᱟᱨ ᱟᱞᱟᱝ ᱨᱮᱱ ᱦᱚᱯᱚᱱᱮ ᱡᱚᱢ ᱠᱮᱫ ᱠᱤᱱᱟ, ᱚᱱᱟ ᱠᱷᱟᱹᱛᱤᱨ ᱜᱮ ᱵᱟᱹᱠᱤᱱ ᱨᱟᱜᱮᱜᱼᱟ᱾ ᱟᱫᱚ ᱪᱮᱫ ᱞᱟᱝ ᱪᱤᱠᱟᱹᱭᱟ, ᱚᱸᱰᱮ ᱪᱟᱞᱟᱣ ᱠᱟᱛᱮ ᱪᱮᱫ ᱯᱷᱟᱭᱫᱟ ᱥᱮ ᱪᱮᱫ ᱞᱟᱵᱷ ᱢᱮᱱᱟᱜᱼᱟ, ᱚᱸᱰᱮ ᱫᱚ ᱟᱫᱚ ᱵᱟᱞᱟᱝ ᱪᱟᱞᱟᱜᱼᱟ, ᱱᱚᱝᱠᱟ ᱠᱤᱱ ᱩᱭᱦᱟᱹᱨ ᱡᱚᱝ ᱠᱟᱱᱟ᱾ ᱚᱱᱟ ᱵᱮᱲᱟ ᱨᱮ ᱩᱱᱤ ᱪᱮᱬᱮ ᱮᱸᱜᱟᱛ ᱫᱚ ᱟᱫᱚᱭ ᱢᱮᱱᱮᱜᱼᱟ, ᱵᱟᱝᱟ, ᱡᱚᱢ ᱟᱠᱟᱫ ᱠᱤᱱ ᱨᱮᱦᱚᱸ ᱮᱱᱦᱚᱸ ᱢᱤᱫ ᱫᱷᱟᱣ ᱫᱚᱞᱟᱝ ᱪᱟᱞᱟᱜᱼᱟ ᱟᱨ ᱢᱤᱫ ᱫᱷᱟᱣ ᱫᱚᱞᱟᱝ ᱧᱮᱞ ᱟᱹᱜᱩ ᱠᱤᱱ ᱜᱮᱭᱟ᱾ ᱟᱫᱚ ᱚᱱᱟ ᱞᱮᱠᱟᱛᱮ ᱛᱟᱭᱚᱢ ᱫᱚ ᱟᱹᱠᱤᱱᱟᱜ ᱛᱩᱠᱟᱹ ᱛᱮᱠᱤᱱ ᱦᱮᱡ ᱟᱠᱟᱱᱟ᱾ ᱛᱩᱠᱟᱹ ᱛᱮ ᱦᱮᱡ ᱠᱟᱛᱮ ᱠᱤᱱ ᱧᱮᱞ ᱠᱤᱱᱟ ᱟᱹᱠᱤᱱ ᱨᱮᱱ ᱦᱚᱯᱚᱱ ᱫᱚ ᱢᱟᱭᱟᱢ ᱛᱮᱠᱤᱱ ᱞᱚᱴᱚᱯᱚᱴᱚ ᱟᱠᱟᱱᱟ ᱟᱨ ᱠᱤᱱ ᱡᱟᱹᱯᱤᱫ ᱟᱠᱟᱫᱼᱟ᱾ ᱮᱱᱠᱷᱟᱱ ᱫᱚ ᱫᱟᱨᱮ ᱠᱷᱚᱱ ᱞᱟᱛᱟᱨ ᱥᱮᱱ ᱠᱤᱱ ᱠᱚᱭᱚᱜ ᱟᱬᱜᱚ ᱠᱮᱜᱼᱟ, ᱧᱮᱞ ᱠᱤᱱᱟ ᱠᱤᱱ ᱵᱟᱨᱭᱟ ᱢᱟᱹᱱᱢᱤ ᱠᱤᱱ ᱛᱤᱸᱜᱩ ᱟᱠᱟᱱᱟ ᱟᱨ ᱵᱟᱱᱟ ᱦᱚᱲᱟᱜ ᱛᱤ ᱨᱮᱜᱮ ᱵᱩᱰᱤᱭᱟᱹ ᱢᱮᱱᱟᱜᱼᱟ᱾ ᱮᱱᱠᱷᱟᱱ ᱫᱚ ᱞᱟᱛᱟᱨ ᱨᱮ ᱩᱰᱟᱹᱣ ᱟᱬᱜᱚ ᱠᱟᱛᱮ ᱟᱫᱚ ᱩᱱᱠᱤᱱ ᱠᱤᱱ ᱢᱮᱛᱟ ᱠᱤᱱ ᱠᱟᱱᱟ, ᱟᱹᱵᱤᱱᱟᱜ ᱛᱤ ᱨᱮ ᱵᱩᱰᱤᱭᱟᱹ ᱢᱮᱱᱟᱜᱼᱟ, ᱟᱹᱵᱤᱱ ᱜᱮ ᱯᱟᱞᱮ ᱟᱹᱞᱤᱧ ᱨᱮᱱ ᱦᱚᱯᱚᱱ ᱫᱚᱵᱤᱱ ᱠᱩᱴᱟᱹᱢ ᱟᱠᱟᱫ ᱠᱤᱱᱟ ᱟᱨ ᱚᱱᱟᱛᱮ ᱩᱱᱠᱤᱱ ᱫᱚ ᱢᱟᱭᱟᱢ ᱛᱮᱠᱤᱱ ᱞᱚᱴᱚᱯᱚᱴᱚ ᱟᱠᱟᱱᱟ᱾ ᱟᱫᱚ ᱚᱱᱟ ᱵᱮᱲᱟ ᱨᱮ ᱠᱟᱹᱨᱢᱩ ᱟᱨ ᱫᱷᱚᱨᱢᱩ ᱠᱤᱱ ᱢᱮᱱ ᱠᱮᱜᱼᱟ, ᱵᱟᱝᱟ, ᱟᱹᱞᱤᱧ ᱫᱚ ᱵᱟᱹᱞᱤᱧ ᱠᱩᱴᱟᱹᱢ ᱟᱠᱟᱫ ᱠᱤᱱᱟ ᱥᱮ ᱜᱚᱡ ᱦᱚᱸ ᱵᱟᱹᱠᱤᱱ ᱜᱚᱡ ᱟᱠᱟᱱᱟ, ᱟᱹᱵᱤᱱ ᱨᱮᱱ ᱦᱚᱯᱚᱱ ᱫᱚᱠᱤᱱ ᱡᱤᱣᱤᱫ ᱜᱮᱭᱟ᱾ ᱱᱩᱭ ᱵᱤᱧ ᱦᱚᱥᱚᱨ ᱦᱚᱥᱚᱨ ᱛᱮ ᱫᱮᱡᱚᱜ ᱠᱟᱱ ᱛᱟᱦᱮᱸᱱᱟ, ᱟᱨ ᱠᱟᱹᱴᱤᱡ ᱠᱷᱟᱱ ᱜᱮ ᱱᱩᱠᱤᱱ ᱦᱚᱯᱚᱱ ᱴᱷᱮᱱᱮ ᱥᱮᱴᱮᱨ ᱠᱚᱜᱼᱟ᱾ ᱤᱠᱷᱟᱹᱱ ᱟᱹᱞᱤᱧ ᱞᱤᱧ ᱧᱮᱞ ᱠᱮᱫᱮ ᱠᱷᱟᱱ ᱩᱱᱤ ᱫᱟᱨᱮ ᱨᱮ ᱦᱚᱥᱚᱨ ᱦᱚᱥᱚᱨ ᱛᱮ ᱫᱮᱡᱚᱜ ᱠᱟᱱᱟᱭ, ᱵᱟᱱᱟ ᱦᱚᱲ ᱛᱮ ᱩᱱᱤ ᱯᱮ ᱠᱷᱟᱹᱰᱤ ᱨᱮᱞᱤᱧ ᱠᱷᱟᱹᱰᱤᱡ ᱟᱠᱟᱫᱮᱭᱟ᱾ ᱟᱨ ᱪᱩᱯᱤ ᱯᱟᱦᱴᱟ ᱡᱟᱦᱟᱸ ᱠᱷᱟᱹᱰᱤ ᱛᱟᱦᱮᱸ ᱠᱟᱱᱟ, ᱵᱟᱨ ᱠᱷᱟᱹᱰᱤ ᱫᱚ ᱚᱱᱟ ᱛᱩᱠᱟᱹ ᱨᱮᱞᱤᱧ ᱪᱟᱯᱟᱫ ᱠᱷᱟᱸᱡᱚ ᱞᱮᱫ ᱛᱟᱦᱮᱱᱟ᱾ ᱟᱫᱚ ᱚᱱᱟᱜᱮ ᱡᱚᱢ ᱠᱟᱛᱮ ᱟᱹᱵᱤᱱ ᱨᱮᱱ ᱦᱚᱯᱚᱱ ᱫᱚᱠᱤᱱ ᱢᱟᱭᱟᱢ ᱟᱠᱟᱱᱟ ᱟᱨ ᱡᱚᱢ ᱵᱤ ᱠᱟᱛᱮ ᱠᱤᱱ ᱡᱟᱹᱯᱤᱫ ᱟᱠᱟᱫᱼᱟ᱾ ᱟᱨ ᱩᱱᱤᱭᱟᱜ ᱵᱚᱦᱚᱜ ᱫᱚ ᱱᱚᱜᱼᱚᱭ ᱧᱮᱞ ᱵᱤᱱ, ᱱᱚᱣᱟ ᱥᱩᱨ ᱨᱮ ᱢᱮᱱᱟᱜ ᱟᱠᱟᱫᱼᱟ᱾ ᱟᱫᱚ ᱱᱚᱣᱟ ᱧᱮᱞ ᱠᱟᱛᱮ ᱩᱱᱠᱤᱱ ᱪᱮᱬᱮ ᱮᱸᱜᱟᱛ ᱟᱯᱟᱛ ᱫᱚ ᱟᱹᱰᱤ ᱠᱤᱱ ᱠᱩᱥᱤᱭᱮᱱᱟ᱾ ᱩᱱᱟᱹᱜ ᱡᱩᱜᱽ ᱡᱩᱜᱽ ᱠᱷᱚᱱ ᱡᱟᱦᱟᱸ ᱢᱤᱫᱴᱟᱝ ᱜᱷᱚᱴᱚᱱ, ᱡᱟᱦᱟᱸ ᱢᱤᱫᱴᱟᱝ ᱫᱩᱠ ᱠᱤᱱ ᱥᱟᱢᱟᱝ ᱟᱹᱜᱩ ᱟᱠᱟᱫ ᱛᱟᱦᱮᱸᱫ, ᱟᱹᱠᱤᱱ ᱞᱮᱛᱟᱲ ᱜᱮᱠᱤᱱ ᱦᱚᱯᱚᱱ ᱠᱚᱣᱟ ᱟᱨ ᱛᱤᱱ ᱡᱚᱦᱚᱜ ᱠᱚ ᱦᱟᱨᱟ ᱤᱫᱤᱜᱼᱟ, ᱱᱩᱭ ᱵᱤᱧ ᱛᱤᱱ ᱥᱟᱨᱟ ᱜᱮ ᱦᱮᱡ ᱠᱟᱛᱮ ᱡᱚᱢ ᱟᱠᱟᱫ ᱠᱚ ᱛᱟᱦᱮᱱᱮ᱾ ᱟᱫᱚ ᱩᱱ ᱢᱟᱨᱟᱝ ᱟᱜ ᱫᱩᱠ ᱠᱷᱚᱱ ᱱᱩᱠᱤᱱ ᱠᱤᱱ ᱯᱟᱨᱟᱝᱜᱚᱛ ᱟᱠᱟᱫ ᱠᱤᱱᱟ᱾ ᱚᱱᱟᱛᱮ ᱩᱱᱠᱤᱱ ᱪᱮᱬᱮ ᱵᱩᱰᱷᱟᱹ ᱵᱩᱰᱷᱤ ᱫᱚᱠᱤᱱ ᱢᱮᱱᱮᱜᱼᱟ, ᱱᱩᱱᱟᱹᱝ ᱢᱟᱨᱟᱝ ᱵᱤᱱ ᱯᱟᱨᱟᱝᱜᱚᱛ ᱠᱮᱫ ᱞᱤᱧᱟ, ᱱᱩᱱᱟᱹᱝ ᱢᱟᱨᱟᱝ ᱫᱩᱠ ᱠᱷᱚᱱ ᱵᱤᱱ ᱵᱟᱧᱪᱟᱣ ᱠᱮᱫ ᱞᱤᱧᱟ, ᱟᱹᱞᱤᱧ ᱨᱮᱱ ᱦᱚᱯᱚᱱ ᱵᱤᱱ ᱵᱟᱧᱪᱟᱣ ᱟᱠᱟᱫ ᱠᱚᱣᱟ᱾ ᱮᱱᱠᱷᱟᱱ ᱫᱚ ᱞᱟᱹᱭ ᱵᱤᱱ, ᱟᱹᱵᱤᱱ ᱫᱚ ᱪᱮᱫ ᱞᱤᱧ ᱜᱚᱲᱚ ᱫᱟᱲᱮᱭᱟᱵᱤᱱᱟ ᱟᱨ ᱪᱮᱫ ᱥᱤᱨᱯᱷᱟᱹ ᱞᱤᱧ ᱮᱢᱟᱵᱤᱱᱟ? ᱚᱱᱟ ᱵᱮᱲᱟ ᱨᱮ ᱠᱟᱹᱨᱢᱩ ᱫᱷᱟᱹᱨᱢᱩ ᱫᱚᱠᱤᱱ ᱢᱮᱱᱮᱜᱼᱟ, ᱟᱹᱞᱤᱧ ᱢᱟ 12 ᱥᱮᱨᱢᱟ ᱠᱷᱚᱱ ᱠᱟᱨᱟᱢ ᱜᱚᱸᱥᱟᱭ ᱯᱟᱱᱛᱮ ᱞᱤᱧ ᱩᱰᱩᱠ ᱟᱠᱟᱱᱟ᱾ ᱟᱹᱰᱤ ᱢᱩᱥᱠᱤᱞ ᱛᱮ ᱱᱚᱜᱼᱚᱭ ᱛᱮᱦᱮᱧ ᱱᱚᱣᱟ ᱫᱚᱨᱭᱟ ᱯᱟᱨᱚᱢ ᱠᱟᱛᱮ, ᱮᱭᱟᱭ ᱥᱟᱹᱢᱩᱫ ᱯᱟᱨᱚᱢ ᱠᱟᱛᱮ ᱱᱚᱰᱮ ᱞᱤᱧ ᱥᱮᱴᱮᱨ ᱟᱠᱟᱱᱟ᱾ ᱟᱹᱵᱤᱱ ᱡᱩᱫᱤ ᱠᱟᱨᱟᱢ ᱜᱚᱸᱥᱟᱭ ᱵᱤᱱ ᱧᱮᱞ ᱟᱠᱟᱫᱮᱭᱟ ᱚᱠᱟᱨᱮ ᱛᱟᱦᱮᱱᱟᱭ, ᱮᱱᱠᱷᱟᱱ ᱚᱱᱟ ᱞᱟᱹᱭ ᱵᱤᱱ ᱟᱨ ᱠᱟᱨᱟᱢ ᱜᱚᱸᱥᱟᱭ ᱤᱫᱤ ᱠᱟᱛᱮ ᱟᱹᱞᱤᱧ ᱞᱤᱧ ᱥᱮᱱᱚᱜᱼᱟ᱾ ᱟᱫᱚ ᱚᱱᱟ ᱵᱮᱲᱟ ᱨᱮ ᱩᱱᱠᱤᱱ ᱪᱮᱬᱮ ᱠᱤᱱ ᱢᱮᱱ ᱠᱮᱜᱼᱟ, ᱦᱳᱭ, ᱠᱟᱨᱟᱢ ᱜᱚᱸᱥᱟᱭ ᱞᱤᱧ ᱧᱮᱞ ᱟᱠᱟᱫᱮᱭᱟ, ᱱᱚᱰᱮ ᱜᱮ ᱛᱟᱦᱮᱱᱟᱭ᱾ ᱩᱱᱤ ᱥᱟᱞᱟᱜ ᱫᱚ ᱟᱹᱞᱤᱧᱟᱜ ᱩᱯᱨᱩᱢ ᱢᱮᱱᱟᱜ ᱜᱮᱭᱟ᱾ ᱟᱨ ᱦᱳᱭ ᱛᱚᱵᱮ, ᱜᱟᱯᱟ ᱥᱮᱛᱟᱜ ᱵᱷᱳᱨ ᱛᱮᱵᱚᱱ ᱪᱟᱞᱟᱜᱼᱟ ᱟᱨ ᱠᱟᱨᱟᱢ ᱜᱚᱸᱥᱟᱭ ᱥᱮᱫ ᱵᱚᱱ ᱧᱟᱯᱟᱢᱟ᱾ ᱱᱚᱝᱠᱟ ᱢᱮᱱ ᱠᱟᱛᱮ ᱤᱱᱟᱹ ᱦᱤᱞᱳᱜ ᱫᱚ ᱟᱫᱚ ᱠᱚ ᱡᱟᱹᱯᱤᱫ ᱡᱤᱨᱟᱹᱣ ᱮᱱᱟ᱾ ᱫᱚᱥᱟᱨ ᱦᱤᱞᱳᱜ ᱵᱷᱳᱨ ᱛᱮ ᱩᱱᱠᱩ ᱫᱚᱠᱚ ᱥᱟᱡᱽ ᱥᱟᱯᱲᱟᱣ ᱮᱱᱟ ᱟᱨ ᱠᱟᱨᱟᱢ ᱜᱚᱸᱥᱟᱭ ᱴᱷᱮᱱ ᱠᱚ ᱥᱮᱱᱚᱜᱼᱟ᱾ ᱟᱫᱚ ᱠᱚ ᱧᱮᱞ ᱠᱮᱜᱼᱟ, ᱛᱟᱲᱟᱢ ᱛᱟᱲᱟᱢ ᱛᱮᱢᱟ ᱟᱹᱰᱤ ᱥᱟᱺᱜᱤᱧ ᱦᱚᱨ ᱠᱟᱱᱟ, ᱩᱱᱟᱹᱜ ᱞᱚᱜᱚᱱ ᱵᱟᱠᱚ ᱥᱮᱴᱮᱨ ᱫᱟᱲᱮᱭᱟᱜᱼᱟ᱾ ᱚᱱᱟ ᱠᱷᱟᱹᱛᱤᱨ ᱛᱮ ᱩᱱᱠᱤᱱ ᱪᱮᱬᱮ ᱠᱤᱱ ᱢᱮᱱ ᱠᱮᱜᱼᱟ ᱡᱮ, ᱟᱹᱞᱤᱧᱟᱜ ᱫᱮᱭᱟ ᱨᱮ ᱫᱮᱡᱚᱜ ᱵᱤᱱ, ᱟᱹᱞᱤᱧᱟᱜ ᱯᱷᱟᱹᱠᱬᱟᱹᱜ ᱨᱮ ᱥᱟᱵ ᱠᱟᱛᱮ ᱫᱩᱲᱩᱵ ᱵᱤᱱ, ᱮᱱᱠᱷᱟᱱ ᱫᱚ ᱞᱚᱜᱚᱱ ᱵᱚᱱ ᱥᱮᱴᱮᱨᱚᱜᱼᱟ᱾ ᱟᱨ ᱱᱚᱝᱠᱟ ᱜᱮᱠᱚ ᱠᱟᱹᱢᱤ ᱠᱮᱜᱼᱟ᱾ ᱛᱟᱭᱚᱢ ᱫᱚ ᱠᱟᱨᱟᱢ ᱜᱚᱸᱥᱟᱭ ᱴᱷᱮᱱ ᱠᱚ ᱥᱮᱱ ᱮᱱᱟ᱾ ᱠᱟᱨᱟᱢ ᱜᱚᱸᱥᱟᱭ ᱫᱚ ᱱᱩᱠᱩ ᱧᱮᱞ ᱠᱮᱫ ᱠᱚ ᱠᱷᱟᱱ ᱫᱚ ᱤᱱᱟᱹᱜ ᱛᱮ ᱟᱡᱟᱜ ᱥᱚᱢᱚᱭ ᱦᱚᱸ ᱦᱩᱭᱱᱟ᱾ ᱛᱟᱭᱚᱢ ᱫᱚ ᱟᱫᱚ ᱫᱟᱜ ᱨᱮ ᱰᱩᱵᱩᱡ ᱨᱩᱣᱟᱹᱲ ᱮᱱᱟᱭ᱾ ᱫᱟᱜ ᱨᱮ ᱰᱩᱵᱩᱡ ᱮᱱ ᱧᱮᱞ ᱠᱟᱛᱮ ᱠᱟᱹᱨᱢᱟᱹ ᱫᱷᱟᱹᱨᱢᱟᱹ ᱫᱚ ᱟᱹᱰᱤ ᱡᱳᱨ ᱠᱤᱱ ᱨᱟᱜ ᱠᱮᱜᱼᱟ, ᱪᱮᱫᱟᱜ ᱥᱮ ᱩᱱᱟᱹᱜ ᱥᱟᱺᱜᱤᱧ ᱠᱷᱚᱱ ᱠᱤᱱ ᱦᱮᱡ ᱟᱠᱟᱱ ᱛᱟᱦᱮᱱᱚᱜ ᱟᱨ ᱛᱮᱦᱮᱧ ᱦᱚᱸ ᱠᱟᱨᱟᱢ ᱜᱚᱸᱥᱟᱭ ᱫᱚ ᱫᱟᱜ ᱨᱮᱠᱤᱱ ᱰᱩᱵᱩᱡ ᱨᱩᱣᱟᱹᱲ ᱦᱚᱪᱚ ᱟᱠᱟᱫᱮᱭᱟ᱾ ᱱᱚᱣᱟ ᱧᱮᱞ ᱠᱟᱛᱮ ᱟᱫᱚ ᱫᱚᱢᱮ ᱠᱤᱱ ᱨᱟᱜ ᱠᱮᱜᱼᱟ ᱠᱟᱹᱨᱢᱟᱹ ᱫᱷᱟᱹᱨᱢᱟᱹ ᱫᱚ᱾ ᱟᱨ ᱩᱱᱠᱤᱱ ᱪᱮᱬᱮ ᱦᱚᱸ ᱱᱩᱠᱤᱱᱟᱜ ᱨᱟᱜ ᱟᱸᱡᱚᱢ ᱠᱟᱛᱮ, ᱱᱩᱠᱤᱱᱟᱜ ᱦᱟᱞᱟᱛ ᱧᱮᱞᱛᱮ ᱟᱹᱰᱤ ᱜᱮ ᱫᱩᱠ ᱠᱤᱱ ᱵᱩᱡᱷᱟᱹᱣ ᱠᱮᱜᱼᱟ᱾ ᱟᱫᱚ ᱠᱤᱱ ᱢᱮᱛᱟ ᱟᱹᱠᱤᱱ ᱠᱟᱱᱟ, ᱛᱮᱦᱮᱧ ᱢᱟ ᱠᱟᱨᱟᱢ ᱜᱚᱸᱥᱟᱭ ᱢᱟᱵᱚᱱ ᱰᱩᱵᱩᱡ ᱦᱚᱪᱚ ᱠᱮᱫᱮ ᱜᱮᱭᱟ, ᱜᱟᱯᱟ ᱦᱚᱸ ᱟᱨᱦᱚᱸ ᱚᱱᱠᱟ ᱜᱮ ᱟᱬᱜᱟᱛ ᱨᱮᱵᱚᱱ ᱦᱤᱡᱩᱜᱼᱟ᱾ ᱟᱫᱚ ᱜᱟᱯᱟ ᱫᱚ ᱠᱟᱨᱟᱢ ᱜᱚᱸᱥᱟᱭ ᱴᱷᱮᱱ ᱵᱟᱵᱚᱱ ᱧᱮᱞ ᱦᱚᱪᱚᱜᱼᱟ, ᱟᱨ ᱱᱚᱝᱠᱟᱛᱮ ᱯᱟᱞᱮ ᱜᱟᱯᱟ ᱫᱚᱵᱚᱱ ᱥᱟᱵ ᱫᱟᱲᱮᱭᱟᱭᱟ᱾ ᱟᱹᱵᱤᱱ ᱠᱟᱛᱷᱟ ᱞᱤᱧ ᱮᱢᱟ ᱟᱠᱟᱫ ᱵᱤᱱᱟ ᱟᱨ ᱱᱚᱣᱟ ᱡᱟᱦᱟᱸ ᱞᱮᱠᱟ ᱛᱮᱞᱤᱧ ᱯᱩᱨᱟᱹᱣ ᱜᱮᱭᱟ᱾ ᱫᱮᱞᱟ ᱛᱮᱦᱮᱧ ᱫᱚ ᱦᱟᱸᱰᱮ ᱜᱮᱵᱚᱱ ᱨᱩᱣᱟᱹᱲᱟ, ᱟᱨᱦᱚᱸ ᱜᱟᱯᱟ ᱵᱷᱳᱨ ᱥᱮᱛᱟᱜ ᱛᱮᱵᱚᱱ ᱦᱤᱡᱩᱜᱼᱟ᱾ ᱱᱚᱝᱠᱟ ᱩᱱᱠᱤᱱ ᱪᱮᱬᱮ ᱠᱤᱱ ᱢᱮᱱ ᱠᱮᱫ ᱠᱷᱟᱱ ᱠᱟᱹᱨᱢᱟᱹ ᱫᱷᱟᱹᱨᱢᱟᱹ ᱦᱚᱸ ᱛᱟᱭᱚᱢ ᱛᱮᱠᱤᱱ ᱢᱟᱱᱟᱣ ᱮᱱᱟ᱾ ᱟᱨ ᱚᱱᱠᱟ ᱜᱮ ᱡᱟᱦᱟᱸ ᱞᱮᱠᱟ ᱠᱚ ᱥᱮᱱ ᱞᱮᱱᱟ ᱟᱹᱠᱤᱱᱟᱜ ᱫᱮᱭᱟ ᱨᱮ ᱠᱷᱟᱹᱲ ᱠᱟᱛᱮ, ᱚᱱᱠᱟ ᱜᱮ ᱟᱹᱠᱤᱱᱟᱜ ᱫᱮᱭᱟ ᱨᱮ ᱠᱷᱟᱹᱲ ᱠᱟᱛᱮ ᱜᱮ ᱟᱨ ᱠᱚ ᱨᱩᱣᱟᱹᱲ ᱦᱮᱡ ᱮᱱᱟ᱾ ᱟᱨ ᱚᱸᱰᱮ ᱠᱚ ᱡᱟᱹᱯᱤᱫ ᱡᱤᱨᱟᱹᱣ ᱟᱸᱜᱟ ᱠᱮᱜᱼᱟ᱾ ᱫᱚᱥᱟᱨ ᱦᱤᱞᱳᱜ ᱵᱷᱳᱨ ᱛᱮ ᱟᱨᱦᱚᱸ ᱩᱱᱠᱩ ᱫᱚ ᱥᱮᱱ ᱮᱱᱟ ᱠᱚ᱾ ᱱᱤᱭᱟᱹ ᱫᱷᱟᱣ ᱫᱚ ᱩᱱᱠᱤᱱ ᱪᱮᱬᱮ ᱠᱤᱱ ᱢᱮᱱᱮᱜᱼᱟ, ᱠᱟᱨᱟᱢ ᱜᱚᱸᱥᱟᱭ ᱠᱷᱚᱱ ᱥᱟᱺᱜᱤᱧ ᱨᱮᱵᱚᱱ ᱟᱬᱜᱚᱱᱟ, ᱟᱨ ᱛᱤᱱ ᱡᱚᱠᱷᱚᱱ ᱱᱟᱦᱟᱜ ᱵᱚᱱ ᱥᱮᱱᱚᱜᱼᱟ, ᱩᱱ ᱡᱚᱠᱷᱚᱱ ᱫᱚ ᱟᱹᱵᱤᱱ ᱫᱚ ᱟᱞᱚᱵᱤᱱ ᱧᱮᱞ ᱦᱚᱪᱚᱜᱼᱟ᱾ ᱟᱹᱞᱤᱧ ᱢᱟ ᱡᱟᱣ ᱦᱚᱸ ᱱᱚᱣᱟ ᱠᱚᱨᱮ ᱞᱤᱧ ᱟᱹᱛᱤᱧ ᱵᱟᱲᱟᱭ ᱜᱮᱭᱟ, ᱟᱨ ᱚᱱᱠᱟ ᱜᱮ ᱛᱮᱦᱮᱧ ᱦᱚᱸ ᱟᱹᱛᱤᱧ ᱟᱹᱛᱤᱧ ᱛᱮᱞᱤᱧ ᱥᱮᱱᱚᱜᱼᱟ, ᱟᱨ ᱟᱹᱵᱤᱱ ᱫᱚ ᱟᱹᱞᱤᱧᱟᱜ ᱯᱟᱹᱪᱷᱞᱟᱹ ᱨᱮ ᱛᱟᱲᱟᱢ ᱛᱟᱲᱟᱢ ᱛᱮ ᱥᱮᱱᱚᱜ ᱵᱤᱱ᱾ ᱩᱱᱠᱤᱱ ᱪᱮᱬᱮ ᱫᱚ ᱠᱟᱹᱨᱢᱟᱹ ᱫᱷᱟᱹᱨᱢᱟᱹ ᱠᱷᱚᱱ ᱫᱚ ᱟᱹᱰᱤ ᱜᱮ ᱢᱟᱨᱟᱝ ᱢᱟᱨᱟᱝ ᱠᱤᱱ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱛᱮ ᱩᱱᱠᱤᱱ ᱪᱮᱬᱮ ᱫᱚᱠᱤᱱ ᱟᱹᱛᱤᱧ ᱤᱫᱤᱭᱮᱫ ᱛᱟᱦᱮᱱᱚᱜ ᱟᱨ ᱠᱟᱹᱨᱢᱟᱹ ᱫᱷᱟᱹᱨᱢᱟᱹ ᱫᱚ ᱟᱹᱠᱤᱱ ᱯᱟᱹᱪᱷᱞᱟᱹ ᱯᱟᱹᱪᱷᱞᱟᱹ ᱛᱮᱠᱤᱱ ᱥᱮᱱ ᱮᱱᱟ᱾ ᱟᱫᱚ ᱛᱤᱱ ᱡᱚᱦᱚᱜ ᱠᱟᱨᱟᱢ ᱜᱚᱸᱥᱟᱭ ᱚᱱᱟ ᱫᱚᱨᱭᱟ ᱵᱟᱹᱞᱤ ᱨᱮ ᱡᱮᱰᱮᱨ ᱟᱠᱟᱱᱟᱭ, ᱠᱟᱨᱟᱢ ᱜᱚᱸᱥᱟᱭ ᱫᱚ ᱫᱤᱱ ᱜᱮ ᱛᱤᱱ ᱡᱚᱦᱚᱜ ᱪᱟᱸᱫᱚᱭ ᱨᱟᱠᱟᱵᱼᱟ, ᱡᱤᱨᱤ ᱡᱤᱨᱤ ᱪᱟᱸᱫᱚᱭ ᱨᱟᱠᱟᱵ ᱦᱤᱡᱩᱜᱼᱟ, ᱟᱫᱚ ᱟᱡ ᱫᱚ ᱚᱱᱟ ᱫᱚᱨᱭᱟ ᱵᱟᱹᱞᱤ ᱨᱮ ᱨᱟᱠᱟᱵ ᱠᱟᱛᱮ ᱫᱤᱱ ᱦᱤᱞᱳᱜ ᱜᱮ ᱟᱡᱟᱜ ᱫᱮᱭᱟᱭ ᱡᱮᱰᱮᱨ ᱠᱟᱜᱼᱟ᱾ ᱟᱫᱚ ᱚᱱᱠᱟ ᱜᱮ ᱤᱱᱟᱹ ᱦᱤᱞᱳᱜ ᱦᱚᱸ ᱠᱟᱨᱟᱢ ᱜᱚᱸᱥᱟᱭ ᱫᱚ ᱪᱟᱸᱫᱚ ᱨᱟᱠᱟᱵ ᱥᱮᱱᱮ ᱥᱟᱢᱟᱝ ᱠᱟᱜ ᱛᱮ ᱟᱡᱟᱜ ᱫᱮᱭᱟᱭ ᱡᱮᱰᱮᱨ ᱟᱠᱟᱜᱼᱟ᱾ ᱟᱫᱚ ᱱᱚᱣᱟ ᱵᱮᱲᱟ ᱨᱮ ᱠᱟᱹᱨᱢᱩ ᱟᱨ ᱫᱷᱟᱹᱨᱢᱩ ᱫᱚ ᱟᱡ ᱴᱷᱮᱱ ᱠᱤᱱ ᱥᱮᱴᱮᱨᱮᱱᱟ ᱟᱨ ᱵᱟᱱᱟ ᱦᱚᱲ ᱛᱮ ᱡᱟᱸᱜᱟ ᱨᱮᱠᱤᱱ ᱥᱟᱵ ᱠᱮᱫᱮᱭᱟ᱾ ᱢᱟᱲᱟᱝ ᱨᱮᱜᱮ ᱩᱱᱠᱤᱱ ᱪᱮᱬᱮ ᱠᱤᱱ ᱞᱟᱹᱭ ᱞᱮᱫ ᱛᱟᱦᱮᱱᱚᱜ, ᱠᱟᱨᱟᱢ ᱜᱚᱸᱥᱟᱭ ᱫᱚ ᱟᱹᱰᱤ ᱜᱮ ᱞᱮᱸᱡᱮᱨᱟᱭ, ᱚᱱᱟ ᱠᱷᱟᱹᱛᱤᱨ ᱛᱮ ᱮᱠᱷᱮᱱ ᱛᱤ ᱛᱮᱫᱚ ᱵᱟᱹᱵᱤᱱ ᱥᱟᱵ ᱫᱟᱲᱮᱭᱟᱭᱟ, ᱚᱱᱟ ᱠᱷᱟᱹᱛᱤᱨ ᱛᱮ ᱟᱹᱵᱤᱱ ᱩᱱᱤ ᱥᱟᱵᱮ ᱞᱟᱹᱜᱤᱫ ᱛᱮᱫᱚ ᱠᱩᱥ ᱥᱟᱵ ᱛᱟᱨᱟ ᱠᱟᱜ ᱵᱤᱱ᱾ ᱟᱫᱚ ᱚᱱᱟ ᱞᱮᱠᱟ ᱛᱮᱜᱮ ᱠᱟᱹᱨᱢᱩ ᱟᱨ ᱫᱷᱟᱹᱨᱢᱩ ᱫᱚ ᱠᱩᱥ ᱠᱤᱱ ᱥᱟᱵ ᱛᱟᱨᱟ ᱞᱮᱫ ᱛᱟᱦᱮᱱ ᱟᱨ ᱚᱱᱟ ᱢᱮᱥᱟ ᱜᱮ ᱵᱟᱱᱟ ᱦᱚᱲ ᱵᱟᱱᱟᱨ ᱡᱟᱸᱜᱟ ᱨᱮᱠᱤᱱ ᱦᱟᱹᱲᱩᱵ ᱠᱮᱫᱮᱭᱟ᱾ ᱟᱫᱚ ᱠᱤᱱ ᱦᱟᱹᱲᱩᱵ ᱴᱟᱨᱦᱟᱣ ᱠᱮᱫᱮᱭᱟ᱾ ᱛᱟᱭᱚᱢ ᱫᱚ ᱠᱟᱨᱟᱢ ᱜᱚᱸᱥᱟᱭ ᱫᱚᱭ ᱢᱮᱱᱮᱜᱼᱟ, "ᱢᱤ ᱢᱤ, ᱟᱹᱵᱤᱱ ᱫᱚ ᱚᱠᱚᱭ ᱠᱟᱱ ᱪᱚᱵᱤᱱ? ᱪᱮᱫᱟᱜ ᱤᱧ ᱱᱚᱝᱠᱟ ᱵᱤᱱ ᱥᱟᱵ ᱟᱠᱟᱫᱤᱧᱟ?" ᱟᱫᱚ ᱠᱟᱹᱨᱢᱩ ᱟᱨ ᱫᱷᱟᱹᱨᱢᱩ ᱨᱟᱜ ᱛᱮᱠᱤᱱ ᱢᱮᱱ ᱠᱮᱜᱼᱟ, "ᱟᱢ ᱯᱟᱸᱡᱟ ᱯᱟᱸᱡᱟ ᱛᱮ 12 ᱥᱮᱨᱢᱟ ᱯᱟᱨᱚᱢᱮᱱᱟ ᱟᱨ ᱛᱮᱦᱮᱧ ᱱᱚᱜᱼᱚᱭ ᱟᱢ ᱞᱤᱧ ᱧᱟᱢ ᱟᱠᱟᱫ ᱢᱮᱭᱟ᱾ ᱫᱮᱞᱟ ᱟᱢ ᱫᱚ ᱟᱹᱞᱤᱧᱟᱜ ᱫᱤᱥᱚᱢ ᱛᱮᱞᱤᱧ ᱤᱫᱤ ᱨᱩᱣᱟᱹᱲ ᱢᱮᱭᱟ᱾" ᱟᱫᱚ ᱩᱱ ᱡᱚᱦᱚᱜ ᱠᱟᱨᱟᱢ ᱜᱚᱸᱥᱟᱭ ᱢᱮᱱᱮᱜᱼᱟ, "ᱵᱟᱹᱵᱤᱱ ᱧᱮᱞᱤᱧ ᱠᱟᱱᱟ, ᱤᱧ ᱢᱟ ᱦᱚᱲᱢᱚ ᱠᱚᱛᱤᱧ ᱞᱚ ᱯᱚᱴᱟᱜ ᱠᱟᱹᱱᱟᱹᱧ, ᱤᱧᱟᱹᱜ ᱦᱚᱲᱢᱚ ᱨᱮᱱᱟᱜ ᱜᱷᱟᱣ ᱵᱮᱡᱮᱞ ᱵᱮᱡᱮᱞᱚᱜ ᱠᱟᱱᱟ, ᱟᱫᱚ ᱱᱚᱝᱠᱟ ᱛᱮᱫᱚ ᱚᱦᱚᱜᱤᱧ ᱥᱮᱱ ᱠᱚᱜᱼᱟ᱾" ᱠᱟᱨᱟᱢ ᱜᱚᱸᱥᱟᱭ ᱫᱚ ᱚᱱᱮ ᱢᱮᱱᱟ ᱠᱚ, ᱞᱚᱞᱚ ᱛᱚᱣᱟ ᱨᱮ ᱡᱚᱵᱮ ᱠᱟᱛᱮ ᱠᱚ ᱪᱟᱯᱟᱫ ᱜᱤᱰᱤ ᱞᱮᱫᱮ ᱛᱟᱦᱮᱸᱫ᱾ ᱟᱫᱚ ᱚᱱᱟ ᱞᱚᱞᱚ ᱛᱚᱣᱟ ᱨᱮ ᱡᱟᱦᱟᱸᱭ ᱞᱚ ᱞᱮᱱ ᱛᱟᱦᱮᱸᱫ, ᱚᱱᱟ ᱞᱚ ᱠᱷᱟᱹᱛᱤᱨ ᱜᱮ ᱩᱱᱤᱭᱟᱜ ᱦᱚᱲᱢᱚ ᱫᱚ ᱜᱷᱟᱣ ᱠᱟᱱᱟ, ᱵᱮᱡᱮᱞ ᱵᱮᱡᱮᱞ ᱠᱟᱱᱟ᱾ ᱟᱫᱚ ᱩᱱᱤ ᱫᱚ ᱧᱤᱫᱟᱹ ᱫᱚ ᱫᱟᱜ ᱨᱮ ᱡᱚᱵᱮ ᱠᱚᱜᱼᱟᱭ ᱟᱨ ᱛᱤᱱ ᱡᱚᱠᱷᱚᱱ ᱪᱟᱸᱫᱚᱭ ᱨᱟᱠᱟᱵᱟ ᱩᱱ ᱡᱚᱦᱚᱜ ᱫᱚ ᱫᱚᱨᱭᱟ ᱫᱟᱜ ᱠᱷᱚᱱ ᱨᱟᱠᱟᱵ ᱠᱟᱛᱮ ᱵᱟᱹᱞᱤ ᱨᱮ ᱫᱩᱲᱩᱵ ᱠᱟᱛᱮ ᱡᱮᱰᱮᱨᱚᱜ ᱛᱟᱦᱮᱱᱟ᱾ ᱟᱫᱚ ᱚᱱᱠᱟᱜᱮ ᱟᱫᱚᱭ ᱢᱮᱛᱟ ᱟᱹᱠᱤᱱ ᱠᱟᱱᱟ, "ᱵᱟᱹᱵᱤᱱ ᱧᱮᱞᱤᱧ ᱠᱟᱱᱟ, ᱤᱧᱟᱹᱜ ᱦᱚᱲᱢᱚ ᱨᱮᱱᱟᱜ ᱜᱷᱟᱣ ᱵᱮᱡᱮᱞ ᱵᱮᱡᱮᱞ, ᱞᱚ ᱛᱤᱧ ᱜᱷᱟᱣ ᱠᱟᱱᱟ, ᱵᱮᱡᱮᱞ ᱵᱮᱡᱮᱞᱚᱜ ᱠᱟᱱ ᱛᱤᱧᱟ, ᱟᱨ ᱤᱧ ᱫᱚ ᱱᱚᱝᱠᱟ ᱛᱮᱫᱚ ᱚᱦᱚᱧ ᱪᱟᱞᱟᱣ ᱠᱚᱜᱼᱟ, ᱚᱦᱚᱧ ᱛᱟᱲᱟᱢ ᱠᱮᱭᱟ᱾" ᱟᱫᱚ ᱚᱱᱟ ᱵᱮᱲᱟ ᱨᱮ ᱠᱟᱹᱨᱢᱩ ᱟᱨ ᱫᱷᱟᱹᱨᱢᱩ ᱠᱤᱱ ᱢᱮᱱᱮᱜᱼᱟ, "ᱟᱹᱞᱤᱧ ᱞᱤᱧ ᱦᱮᱡ ᱟᱠᱟᱱᱟ, ᱟᱢ ᱡᱟᱦᱟᱸ ᱞᱮᱠᱟ ᱛᱮᱜᱮ ᱞᱤᱧ ᱤᱫᱤ ᱢᱮᱭᱟ, ᱦᱮᱣ ᱠᱟᱛᱮ ᱞᱤᱧ ᱤᱫᱤ ᱢᱮᱭᱟ, ᱠᱷᱟᱹᱲᱩ ᱠᱟᱛᱮ ᱞᱤᱧ ᱤᱫᱤ ᱢᱮᱭᱟ, ᱜᱷᱚᱲᱟ ᱠᱟᱛᱮ ᱞᱤᱧ ᱤᱫᱤ ᱢᱮᱭᱟ, ᱡᱟᱦᱟᱸ ᱞᱮᱠᱟ ᱛᱮᱜᱮ ᱞᱤᱧ ᱤᱫᱤ ᱢᱮᱭᱟ, ᱮᱠᱷᱮᱱ ᱞᱤᱧ ᱤᱫᱤ ᱨᱩᱣᱟᱹᱲ ᱢᱮᱜᱮᱭᱟ᱾" ᱟᱫᱚ ᱩᱱ ᱡᱚᱦᱚᱜ ᱠᱟᱨᱟᱢ ᱜᱚᱸᱥᱟᱭ ᱢᱮᱱᱮᱜᱼᱟ, "ᱦᱳᱭ, ᱴᱷᱤᱠ ᱜᱮᱭᱟ, ᱮᱱᱠᱷᱟᱱ ᱫᱚ ᱟᱹᱵᱤᱱ ᱱᱩᱱᱟᱹᱝ ᱥᱮᱨᱢᱟ ᱠᱷᱚᱱ ᱨᱮᱸᱜᱮᱡ ᱛᱮ ᱢᱮᱱᱟᱜ ᱵᱤᱱᱟ, ᱴᱷᱤᱠ ᱥᱟᱺᱦᱤᱡ ᱵᱟᱹᱵᱤᱱ ᱡᱚᱢ ᱧᱩ ᱠᱟᱜᱼᱟ, ᱢᱟᱲᱟᱝ ᱡᱚᱢ ᱞᱮᱵᱤᱱ ᱟᱨ ᱢᱟᱲᱟᱝ ᱟᱹᱵᱤᱱᱟᱜ ᱦᱚᱸ ᱢᱚᱱᱮ ᱡᱤᱣᱤ ᱦᱚᱲᱢᱚ ᱡᱤᱭᱟᱹᱲ ᱞᱮᱵᱤᱱ, ᱤᱱᱟᱹ ᱛᱟᱭᱚᱢ ᱵᱚᱱ ᱥᱮᱱᱚᱜᱼᱟ᱾" ᱟᱫᱚ ᱱᱚᱝᱠᱟ ᱢᱮᱱ ᱠᱟᱛᱮ ᱚᱱᱟ ᱫᱚᱨᱭᱟ ᱨᱮᱱᱟᱜ ᱵᱟᱹᱞᱤ ᱜᱮ, ᱞᱚᱦᱚᱫ ᱵᱟᱹᱞᱤ, ᱢᱤᱢᱤᱫ ᱪᱩᱯᱩᱫ ᱛᱤᱨᱮ ᱮᱢᱟᱫ ᱠᱤᱱ ᱠᱷᱟᱱ ᱫᱚ ᱚᱱᱟ ᱫᱚᱨᱭᱟ ᱨᱮᱱᱟᱜ ᱞᱚᱦᱚᱫ ᱵᱟᱹᱞᱤ ᱜᱮ ᱛᱟᱭᱚᱢ ᱫᱚ ᱛᱟᱵᱮᱱ ᱨᱮ ᱯᱟᱞᱴᱟᱣ ᱮᱱᱟ᱾ ᱛᱟᱭᱚᱢ ᱫᱚ ᱚᱱᱟ ᱜᱮᱠᱤᱱ ᱡᱚᱢ ᱠᱮᱜᱼᱟ ᱟᱨ ᱚᱱᱟ ᱡᱚᱢ ᱠᱟᱛᱮ ᱜᱮ ᱩᱱᱠᱤᱱ ᱟᱹᱠᱤᱱᱟᱜ ᱨᱮᱸᱜᱮᱡ ᱛᱮᱛᱟᱝ ᱠᱤᱱ ᱢᱮᱴᱟᱣ ᱠᱮᱜᱼᱟ᱾ ᱟᱫᱚ ᱱᱚᱝᱠᱟᱛᱮ ᱠᱟᱨᱟᱢ ᱜᱚᱸᱥᱟᱭ ᱫᱚᱠᱤᱱ ᱟᱹᱜᱩ ᱨᱩᱣᱟᱹᱲ ᱞᱮᱫᱮᱭᱟ ᱢᱮᱱᱛᱮ ᱛᱤᱱᱟᱹᱝ ᱜᱟᱱ ᱠᱟᱨᱟᱢ ᱵᱤᱱᱛᱤ ᱯᱚᱛᱚᱵ ᱠᱚᱨᱮ ᱚᱞ ᱟᱠᱟᱱᱟ᱾ ᱟᱨ ᱛᱤᱱᱟᱹᱝ ᱜᱟᱱ ᱠᱟᱨᱟᱢ ᱵᱤᱱᱛᱤ ᱯᱚᱛᱚᱵ ᱠᱚᱨᱮ ᱫᱚ ᱱᱚᱣᱟ ᱦᱚᱸ ᱚᱞ ᱟᱠᱟᱱᱟ ᱡᱮ ᱠᱟᱹᱨᱢᱩ ᱫᱷᱟᱹᱨᱢᱩ ᱥᱟᱶ ᱫᱚ ᱠᱟᱨᱟᱢ ᱜᱚᱸᱥᱟᱭ ᱫᱚ ᱵᱟᱭ ᱨᱩᱣᱟᱹᱲ ᱞᱮᱱᱟ᱾ ᱩᱱᱤ ᱫᱚ ᱵᱷᱟᱫᱚᱨ ᱵᱚᱸᱜᱟ ᱮᱠᱟᱫᱚᱥᱤ ᱨᱮ ᱨᱩᱣᱟᱹᱲ ᱞᱮᱱ ᱛᱟᱦᱮᱱᱚᱜᱼᱮ᱾ ᱟᱨ ᱦᱚᱨ ᱨᱮ ᱡᱟᱦᱟᱸᱭ ᱦᱚᱲ ᱠᱚᱠᱤᱱ ᱧᱟᱢ ᱞᱮᱫ ᱠᱚᱣᱟ ᱟᱨ ᱩᱱᱠᱩᱣᱟᱜ ᱠᱩᱠᱞᱤ ᱥᱮ ᱠᱟᱛᱷᱟ ᱠᱚᱠᱤᱱ ᱤᱫᱤ ᱛᱚᱨᱟ ᱞᱮᱫ ᱛᱟᱦᱮᱸᱫ, ᱚᱱᱟ ᱠᱚᱨᱮᱱᱟᱜ ᱥᱟᱱᱟᱢ ᱛᱮᱞᱟ ᱠᱟᱨᱟᱢ ᱜᱚᱸᱥᱟᱭ ᱫᱚ ᱠᱟᱹᱨᱢᱟᱹ ᱫᱷᱟᱹᱨᱢᱟᱹ ᱜᱮ ᱞᱟᱹᱭ ᱜᱚᱫᱟᱫ ᱠᱤᱱᱟᱭ᱾ ᱟᱨ ᱩᱱᱠᱤᱱ ᱨᱩᱣᱟᱹᱲ ᱡᱚᱦᱚᱜ ᱩᱱᱠᱩ ᱠᱚᱫᱚ ᱚᱱᱟ ᱠᱤᱱ ᱞᱟᱹᱭᱟᱫ ᱠᱚᱣᱟ, ᱪᱮᱫᱟᱜ ᱠᱚ ᱠᱟᱹᱭ ᱟᱠᱟᱫᱼᱟ, ᱪᱮᱫᱟᱜ ᱠᱚ ᱯᱟᱯ ᱟᱠᱟᱫᱼᱟ, ᱟᱨ ᱩᱱᱠᱩ ᱚᱱᱟ ᱯᱟᱯ ᱠᱷᱚᱱ, ᱚᱱᱟ ᱠᱟᱹᱭ ᱠᱷᱚᱱ ᱪᱮᱫ ᱞᱮᱠᱟᱛᱮ ᱯᱟᱨᱟᱝᱜᱚᱛ ᱠᱚ ᱧᱟᱢᱟ, ᱚᱱᱟ ᱦᱚᱸ ᱠᱟᱹᱨᱢᱟᱹ ᱫᱷᱟᱹᱨᱢᱟᱹ ᱜᱮ ᱞᱟᱹᱭ ᱜᱚᱫᱟᱫ ᱠᱤᱱᱟᱭ ᱟᱨ ᱩᱱᱠᱤᱱ ᱜᱮᱠᱤᱱ ᱞᱟᱹᱭ ᱨᱩᱣᱟᱹᱲᱟᱫ ᱠᱚᱣᱟ ᱢᱮᱱᱛᱮ ᱛᱤᱱᱟᱹᱜ ᱜᱟᱱ ᱠᱟᱨᱟᱢ ᱵᱤᱱᱛᱤ ᱯᱚᱛᱚᱵ ᱨᱮᱫᱚ ᱚᱞ ᱟᱠᱟᱱᱟ, ᱥᱮ ᱛᱤᱱᱟᱹᱜ ᱜᱟᱱ ᱜᱩᱨᱩ ᱠᱚᱫᱚ ᱚᱱᱠᱟ ᱠᱚ ᱞᱟᱹᱭᱟ᱾ ᱟᱨ ᱱᱚᱰᱮ ᱡᱟᱦᱟᱸ ᱮᱛᱚᱦᱚᱵ ᱠᱷᱚᱱ ᱟᱹᱰᱤᱜᱟᱱ ᱵᱷᱤᱰᱤᱭᱳ ᱨᱤᱧ ᱞᱟᱹᱭ ᱟᱠᱟᱫᱼᱟ ᱞᱟᱦᱟᱛᱮ, ᱡᱮ ᱠᱟᱨᱟᱢ ᱜᱚᱸᱥᱟᱭ ᱟᱡ ᱜᱮ ᱨᱩᱣᱟᱹᱲ ᱠᱟᱛᱮ, ᱨᱩᱣᱟᱹᱲ ᱡᱚᱦᱚᱜ ᱥᱟᱱᱟᱢ ᱦᱚᱲᱟᱜ ᱠᱟᱹᱭ ᱨᱮᱱᱟᱜ ᱚᱡᱮ ᱞᱟᱹᱭ ᱟᱠᱟᱫ ᱠᱚᱣᱟ ᱟᱨ ᱥᱟᱱᱟᱢ ᱦᱚᱲ ᱚᱱᱟ ᱠᱟᱹᱭ ᱯᱟᱹᱨᱤ ᱠᱷᱚᱱ ᱪᱮᱫ ᱞᱮᱠᱟ ᱛᱮᱠᱚ ᱯᱟᱨᱟᱝᱜᱚᱛᱚᱜᱼᱟ, ᱚᱱᱟ ᱫᱚ ᱠᱟᱨᱟᱢ ᱜᱚᱸᱥᱟᱭ ᱟᱡ ᱱᱤᱡᱮᱛᱮ ᱞᱟᱹᱭ ᱟᱠᱟᱫ ᱠᱚᱣᱟ ᱟᱨ ᱱᱤᱡᱮᱛᱮ ᱯᱟᱨᱟᱝᱜᱚᱛ ᱟᱠᱟᱫ ᱠᱚᱣᱟ ᱢᱮᱱᱛᱮ ᱢᱟᱲᱟᱝ ᱟᱜ ᱵᱷᱤᱰᱤᱭᱳ ᱠᱚᱨᱮ ᱵᱚᱱ ᱟᱸᱡᱚᱢ ᱟᱠᱟᱫᱼᱟ᱾ ᱱᱚᱜᱼᱚᱭ ᱱᱚᱝᱠᱟᱛᱮ ᱠᱟᱹᱨᱢᱟᱹ ᱫᱷᱟᱹᱨᱢᱟᱹ ᱫᱚ ᱠᱟᱨᱟᱢ ᱜᱚᱸᱥᱟᱭ ᱠᱤᱱ ᱟᱹᱜᱩ ᱨᱩᱣᱟᱹᱲ ᱞᱮᱫᱮᱭᱟ ᱢᱮᱱᱛᱮ ᱱᱚᱣᱟ ᱯᱚᱛᱚᱵ ᱠᱷᱚᱱ ᱵᱚᱱ ᱵᱟᱲᱟᱭ ᱠᱮᱭᱟ᱾ ᱢᱤᱫ ᱥᱮᱪᱮᱫ ᱨᱮᱱᱟᱜ ᱥᱟᱛᱟᱢ ᱠᱟᱱᱟ᱾ ᱡᱟᱦᱟᱸᱭ ᱠᱚᱯᱮ ᱟᱸᱡᱚᱢ ᱠᱮᱫ ᱛᱟᱵᱚᱱᱟ, ᱡᱩᱫᱤ ᱤᱧᱟᱹᱜ ᱵᱷᱤᱰᱤᱭᱳ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ ᱫᱚ ᱛᱮᱦᱮᱧ ᱫᱚ ᱱᱤᱱᱟᱹᱜ ᱜᱮ᱾ ᱟᱨᱦᱚᱸ ᱱᱚᱝᱠᱟ ᱜᱮ ᱫᱟᱨᱟᱭ ᱫᱤᱱ ᱨᱮ ᱟᱨᱦᱚᱸ ᱠᱟᱨᱟᱢ ᱵᱤᱱᱛᱤ ᱠᱷᱚᱱ ᱟᱹᱰᱤᱜᱟᱱ ᱥᱟᱛᱟᱢ ᱚᱸᱰᱮ ᱢᱮᱱᱟᱜᱼᱟ, ᱟᱨᱦᱚᱸ ᱚᱱᱠᱟ ᱜᱮ ᱱᱟᱯᱟᱭ ᱱᱟᱯᱟᱭ ᱥᱟᱛᱟᱢ ᱟᱹᱜᱩ ᱠᱟᱛᱮᱧ ᱦᱤᱡᱩᱜᱼᱟ ᱟᱨ ᱱᱚᱣᱟ ᱠᱚᱨᱮ ᱠᱷᱚᱱ ᱡᱟᱦᱟᱱᱟᱜ ᱵᱟᱝ ᱡᱟᱦᱟᱱᱟᱜ ᱥᱮᱪᱮᱫ ᱵᱚᱱ ᱧᱟᱢᱟ ᱢᱮᱱᱛᱮ ᱤᱧᱟᱹᱜ ᱟᱸᱥ ᱢᱮᱱᱟᱜᱼᱟ᱾ ᱢᱟ ᱛᱚᱵᱮ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾